ᱥᱟᱹᱨᱤ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱠᱳᱞᱠᱟᱛᱟ ᱵᱤᱠᱟᱥ ᱵᱷᱚᱵᱚᱱ ᱨᱮ ᱯᱚᱱᱚᱛ ᱨᱮᱱ ᱥᱮᱪᱮᱫ ᱢᱚᱱᱛᱨᱤ ᱢᱟᱱᱚᱛᱟᱱ ᱵᱨᱟᱛᱛᱚ ᱵᱚᱥᱩ ᱥᱟᱶ ᱯᱚᱱᱚᱛ ᱯᱟᱨᱜᱟᱱᱟ ᱵᱟᱵᱟ ᱢᱟᱱ ᱨᱚᱵᱤᱱᱫᱨᱚᱱᱟᱛᱷ ᱢᱩᱨᱢᱩᱣᱟᱜ ᱟᱭᱩᱨ ᱛᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱯᱚᱪᱷᱤᱢ ᱵᱟᱝᱞᱟ ᱯᱚᱱᱚᱛ ᱠᱚᱢᱤᱴᱤ ᱟᱨ ᱥᱟᱱᱛᱟᱲ ᱢᱟᱪᱮᱛ ᱥᱮᱢᱞᱮᱫ ᱠᱚ ᱧᱟᱯᱟᱢ ᱮᱱᱟ ᱯᱟᱨᱚᱢᱮᱱ 31 ᱢᱮ᱾ ᱱᱚᱣᱟ ᱤᱫᱤ ᱠᱟᱛᱮ ᱡᱷᱟᱲᱜᱨᱟᱢ ᱡᱮᱞᱟ ᱯᱟᱨᱜᱟᱱᱟ ᱢᱟᱱ ᱰᱷᱟᱝᱜᱟ ᱦᱟᱸᱥᱫᱟ ᱪᱮᱫ ᱮ ᱞᱟᱹᱭ ᱠᱟᱫᱟ, ᱟᱸᱡᱚᱢ ᱞᱮᱜᱮ ᱵᱚᱱ᱾ ᱡᱚᱦᱟᱨ ᱜᱮ᱾ ᱛᱮᱦᱮᱧ ᱵᱤᱠᱟᱥ ᱵᱷᱚᱵᱚᱱ ᱥᱤᱠᱠᱷᱟ ᱫᱚᱯᱛᱚᱨ ᱞᱮ ᱪᱟᱞᱟᱣ ᱞᱮᱱᱟ᱾ ᱯᱚᱥᱪᱤᱢ ᱵᱟᱝᱞᱟ ᱯᱚᱱᱚᱛ ᱯᱟᱨᱜᱟᱱᱟ ᱵᱟᱵᱟ ᱨᱚᱵᱤᱱᱫᱨᱚ ᱢᱩᱨᱢᱩ ᱟᱭᱩᱨ ᱥᱩᱛᱩᱜ ᱛᱮ ᱚᱸᱰᱮ ᱥᱤᱠᱠᱷᱟ ᱢᱚᱱᱛᱨᱤ ᱵᱨᱚᱛᱚ ᱵᱚᱥᱩ ᱥᱟᱞᱟᱜ ᱞᱮ ᱧᱟᱯᱟᱢᱮᱱᱟ᱾ ᱥᱟᱛᱟᱢ ᱫᱚ ᱛᱟᱦᱮᱸ ᱠᱟᱱᱟ ᱯᱚᱥᱪᱤᱢ ᱵᱟᱝᱞᱟ ᱨᱮ ᱥᱟᱶᱛᱟᱞᱤ ᱢᱤᱰᱤᱭᱟᱢ ᱥᱮ ᱚᱞᱪᱤᱠᱤ ᱞᱤᱯᱤ ᱛᱮ ᱡᱟᱦᱟᱸ ᱚᱞᱚᱜ ᱯᱟᱲᱦᱟᱣ ᱦᱩᱭᱩᱜ ᱠᱟᱱᱟ, ᱱᱚᱣᱟ ᱫᱚ ᱵᱤᱱ ᱵᱚᱦᱚᱜ ᱟᱱ ᱞᱮᱠᱟᱛᱮ ᱫᱟᱹᱲᱮᱫ ᱛᱟᱦᱮᱸᱫ᱾ ᱚᱱᱟ ᱠᱷᱟᱹᱛᱤᱨ ᱛᱮ ᱥᱤᱠᱠᱷᱟ ᱢᱚᱱᱛᱨᱤ ᱵᱨᱚᱛᱚ ᱵᱚᱥᱩ ᱥᱟᱞᱟᱜ ᱞᱮ ᱨᱚᱯᱚᱲᱮᱱᱟ ᱡᱮ ᱡᱟᱦᱟᱸ ᱠᱚᱨᱮ ᱢᱟᱥᱴᱟᱨ ᱵᱟᱹᱱᱩᱜ ᱠᱚᱣᱟ, ᱢᱟᱥᱴᱟᱨ ᱮᱢᱟ ᱦᱟᱞᱮ ᱢᱮ ᱞᱚᱜᱚᱱ ᱛᱮ᱾ ᱯᱨᱚᱛᱟᱯ ᱴᱷᱤᱠ ᱴᱷᱟᱠ ᱵᱟᱹᱱᱩᱜ ᱟᱹᱱᱤᱡ, ᱚᱱᱟ ᱞᱚᱜᱚᱱ ᱦᱳᱥᱴᱮᱞ ᱠᱚ ᱚᱠᱟ ᱠᱚᱨᱮ ᱵᱟᱹᱱᱩᱜ ᱟᱹᱱᱤᱡ, ᱚᱱᱟ ᱠᱚ ᱴᱷᱤᱠ ᱴᱷᱟᱠ ᱮᱢᱟ ᱦᱟᱞᱮ ᱢᱮ᱾ ᱟᱫᱚ ᱚᱱᱠᱟᱱᱟᱜ ᱢᱤᱫᱴᱮᱱ ᱞᱤᱥᱴ ᱞᱮ ᱮᱢ ᱦᱚᱴᱚ ᱠᱟᱣᱫᱮᱭᱟ᱾ ᱞᱟᱹᱭᱮᱫᱼᱟᱭ, ᱛᱚᱵᱮ ᱡᱷᱚᱛᱚ ᱫᱚ ᱢᱤᱫ ᱫᱷᱟᱣ ᱛᱮ ᱥᱚᱢᱵᱷᱚᱵ ᱵᱟᱝᱟ, ᱛᱚᱵᱮ ᱠᱤᱪᱷᱩ ᱠᱤᱪᱷᱩ ᱫᱚ ᱢᱤᱫ ᱥᱮᱨᱢᱟ ᱢᱩᱫᱽ ᱨᱮᱜᱮ ᱱᱚᱣᱟ ᱠᱚ ᱠᱟᱹᱢᱤ ᱠᱚᱫᱚ ᱡᱷᱚᱛᱚᱧ ᱯᱩᱨᱟᱹᱣ ᱟᱯᱮᱭᱟ᱾ ᱱᱤᱭᱟᱹ ᱠᱟᱛᱷᱟ ᱠᱚ ᱮᱢ ᱟᱠᱟᱫ ᱞᱮᱭᱟ᱾ ᱟᱨ ᱡᱩᱫᱤᱭᱳ ᱡᱟᱦᱟᱱᱟᱜ ᱠᱚ ᱱᱚᱝᱠᱟ ᱦᱩᱲᱟᱹᱜ ᱜᱚᱫ ᱟᱠᱟᱱᱟ, ᱟᱯᱮ ᱤᱧ ᱥᱟᱞᱟᱜ ᱡᱳᱜᱟᱡᱳᱜᱽ ᱠᱟᱛᱮ ᱯᱮ ᱟᱹᱜᱩ ᱦᱚᱴᱚ ᱟᱹᱧᱟ᱾ ᱚᱸᱰᱮ ᱞᱮ ᱛᱟᱦᱮᱸ ᱠᱟᱱᱟ ᱯᱩᱨᱩᱞᱤᱭᱟᱹ, ᱵᱟᱸᱠᱩᱲᱟ, ᱢᱮᱫᱽᱱᱤᱯᱩᱨ ᱟᱨ ᱡᱷᱟᱲᱜᱨᱟᱢ ᱡᱮᱞᱟ ᱯᱟᱨᱜᱟᱱᱟ ᱵᱟᱵᱟ ᱠᱚ ᱛᱟᱦᱮᱸ ᱠᱟᱱᱟ᱾ ᱟᱹᱭᱩᱨ ᱥᱩᱛᱩᱜ ᱨᱮ ᱛᱟᱦᱮᱸ ᱠᱟᱱᱟᱭ ᱯᱚᱥᱪᱤᱢ ᱵᱟᱝᱞᱟ ᱯᱚᱱᱚᱛ ᱯᱟᱨᱜᱟᱱᱟ ᱵᱟᱵᱟ ᱨᱚᱵᱤᱱᱫᱨᱚ ᱢᱩᱨᱢᱩ᱾ ᱛᱮᱦᱮᱧ ᱡᱷᱟᱲᱜᱨᱟᱢ ᱨᱮ ᱡᱷᱟᱲᱜᱨᱟᱢ ᱰᱤᱮᱢ ᱚᱯᱷᱤᱥ ᱥᱟᱢᱟᱝ ᱨᱮ ᱮᱰᱩᱠᱮᱥᱚᱱᱟᱞ ᱢᱚᱱᱤᱴᱚᱨᱤᱝ ᱠᱚᱢᱤᱴᱤ ᱤᱫᱤ ᱠᱟᱛᱮ ᱵᱟᱝ ᱦᱟᱹᱴᱤᱧ ᱢᱮᱫᱤᱱᱯᱩᱨ ᱡᱮᱞᱟ ᱡᱚᱜᱚ ᱯᱟᱨᱜᱟᱱᱟ ᱢᱟᱱ ᱢᱚᱱᱳᱨᱚᱧᱡᱚᱱ ᱢᱩᱨᱢᱩ ᱚᱠᱟᱭ ᱞᱟᱹᱭ ᱠᱮᱫᱟ, ᱟᱸᱡᱚᱢ ᱞᱮᱜᱮ ᱵᱚᱱ᱾ ᱡᱷᱟᱲᱜᱨᱟᱢ ᱠᱷᱚᱱ ᱰᱤ ᱢᱟᱱᱰᱤᱭᱟᱜ ᱨᱤᱯᱳᱨᱴ᱾ ᱯᱚᱱᱚᱛ ᱢᱚᱦᱚᱞ ᱠᱷᱚᱱ ᱡᱟᱦᱟᱸ ᱞᱮ ᱜᱟᱞᱢᱟᱨᱟᱣ ᱟᱹᱜᱩ ᱟᱠᱟᱫᱟ, ᱚᱱᱟ ᱫᱚ ᱡᱮ ᱟᱵᱚᱣᱟᱜ ᱱᱤᱛᱚᱜ ᱡᱟᱦᱟᱸ ᱥᱟᱱᱛᱟᱞᱤ ᱮᱰᱩᱠᱮᱥᱚᱱ ᱵᱳᱨᱰ, ᱚᱱᱟ ᱵᱟᱝᱛᱮ ᱟᱵᱚᱣᱟᱜ ᱡᱟᱦᱟᱸ ᱯᱨᱚᱵᱞᱮᱢ ᱠᱚ ᱦᱩᱭᱩᱜ ᱠᱟᱱᱟ, ᱢᱟᱱᱮ ᱟᱵᱚ ᱥᱟᱱᱛᱟᱲᱤ ᱢᱤᱰᱤᱭᱟᱢ ᱥᱮᱪᱮᱫ ᱵᱟᱠᱷᱨᱟ ᱛᱮ, ᱚᱱᱟ ᱠᱚ ᱚᱲᱮ ᱚᱲᱯᱟᱨ ᱩᱴᱤ ᱩᱴᱤ ᱞᱮ ᱜᱟᱞᱢᱟᱨᱟᱣ ᱠᱟᱣᱫᱮᱭᱟ᱾ ᱟᱵᱚᱣᱟᱜ ᱠᱚᱞᱮᱡᱽ ᱞᱮᱵᱮᱞ ᱨᱮ, ᱡᱟᱦᱟᱸ ᱤᱭᱩᱱᱤᱵᱷᱟᱨᱥᱤᱴᱤ ᱞᱮᱵᱮᱞ ᱨᱮ ᱡᱟᱦᱟᱸ ᱟᱵᱚ ᱵᱚᱱ ᱰᱤᱢᱟᱱᱰ ᱞᱮᱫᱟ ᱡᱮ ᱵᱤᱫᱽᱫᱟᱥᱟᱜᱚᱨ ᱤᱭᱩᱱᱤᱵᱷᱟᱨᱥᱤᱴᱤ ᱟᱨ ᱥᱟᱫᱷᱩ ᱨᱟᱢᱪᱟᱸᱫᱽ ᱢᱩᱨᱢᱩ ᱤᱭᱩᱱᱤᱵᱷᱟᱨᱥᱤᱴᱤ ᱨᱮ ᱟᱵᱚᱨᱮᱱ ᱜᱤᱫᱽᱨᱟᱹ ᱥᱟᱱᱛᱟᱲᱤ ᱢᱤᱰᱤᱭᱟᱢ ᱛᱮ ᱚᱠᱟᱨᱮ ᱯᱤᱡᱤ ᱠᱳᱨᱥ ᱨᱮᱠᱚ ᱮᱰᱢᱤᱥᱚᱱᱚᱜᱼᱟ, ᱚᱱᱟᱛᱮ ᱚᱱᱟ ᱵᱟᱨᱭᱟ ᱤᱭᱩᱱᱤᱵᱷᱟᱨᱥᱤᱴᱤ ᱨᱮ ᱚᱸᱰᱮ ᱱᱟᱜ ᱠᱷᱟᱱ ᱚᱱᱟ ᱚᱰᱟᱨ ᱧᱟᱢ ᱟᱠᱟᱱᱟ, ᱚᱸᱰᱮ ᱜᱤᱫᱽᱨᱟᱹ ᱠᱚ ᱚᱞᱚᱜ ᱯᱟᱲᱦᱟᱣ ᱫᱟᱲᱮᱭᱟ ᱛᱟᱵᱚᱱᱟ, ᱚᱱᱟ ᱚᱰᱟᱨ ᱠᱚᱦᱚᱸ ᱦᱚᱞᱟ ᱠᱚ ᱮᱢ ᱟᱠᱟᱫ ᱞᱮᱭᱟ, ᱢᱟᱲᱟᱝ ᱨᱮᱜᱮ ᱞᱮ ᱧᱟᱢ ᱟᱠᱟᱫᱟ᱾ ᱟᱨ ᱢᱤᱫᱴᱟᱝ ᱰᱤᱢᱟᱱᱰ ᱛᱟᱦᱮᱸ ᱠᱟᱱᱟ ᱯᱚᱥᱪᱤᱢ ᱢᱮᱫᱽᱱᱤᱯᱩᱨ ᱨᱮ ᱥᱟᱱᱛᱟᱞᱤ ᱢᱤᱰᱤᱭᱟᱢ ᱠᱚᱞᱮᱡᱽ ᱢᱟ ᱵᱟᱝ ᱛᱟᱦᱮᱸ ᱠᱟᱱᱟ, ᱞᱟᱞᱜᱚᱲ ᱨᱮᱜᱮ ᱛᱟᱦᱮᱸ ᱠᱟᱱᱟ, ᱯᱷᱚᱞᱮ ᱥᱟᱸᱜᱮ ᱜᱤᱫᱽᱨᱟᱹ ᱵᱟᱠᱚ ᱥᱟᱦᱟᱵ ᱠᱟᱱ ᱛᱟᱵᱚᱱᱟ ᱢᱤᱫᱴᱟᱝ ᱠᱚᱞᱮᱡᱽ ᱨᱮ᱾ ᱟᱫᱚ ᱚᱱᱟᱛᱮ ᱜᱳᱣᱟᱞᱛᱳᱲ ᱠᱚᱞᱮᱡᱽ ᱦᱚᱸ ᱱᱤᱭᱟᱹ ᱥᱮᱥᱚᱱ ᱠᱷᱚᱱ ᱫᱚ ᱜᱳᱣᱟᱞᱛᱳᱲ ᱠᱚᱞᱮᱡᱽ ᱨᱮᱦᱚᱸ ᱥᱟᱱᱛᱟᱞᱤ ᱢᱤᱰᱤᱭᱟᱢ ᱛᱮ ᱟᱵᱚᱨᱮᱱ ᱜᱤᱫᱽᱨᱟᱹ ᱠᱚ ᱯᱟᱲᱦᱟᱣ ᱫᱟᱲᱮᱭᱟᱜᱼᱟ, ᱚᱸᱰᱮ ᱮᱰᱢᱤᱥᱚᱱ ᱫᱟᱲᱮᱭᱟᱜᱼᱟ ᱠᱚ, ᱚᱱᱟ ᱨᱮᱭᱟᱜ ᱦᱚᱸ ᱵᱚᱱᱫᱮᱡᱽ ᱦᱩᱭ ᱠᱟᱱᱟ, ᱚᱞᱨᱮᱰᱤ ᱱᱳᱴᱤᱯᱷᱤᱠᱮᱥᱚᱱ ᱦᱚᱸᱠᱚ ᱮᱢ ᱟᱠᱟᱫᱟ ᱜᱚᱵᱷᱢᱮᱱᱴ ᱯᱟᱦᱴᱟ ᱠᱷᱚᱱ᱾ ᱱᱚᱣᱟ ᱠᱚ ᱥᱟᱶᱛᱮ ᱟᱞᱮ ᱦᱚᱸᱜᱼᱚᱭ ᱡᱟᱦᱟᱸ ᱯᱩᱛᱷᱤ ᱯᱚᱛᱚᱵ ᱠᱚ ᱥᱚᱢᱚᱭ ᱠᱚᱨᱮ ᱵᱟᱝ ᱦᱤᱡᱩᱜ ᱠᱟᱱᱟ, ᱵᱟᱝ ᱪᱷᱟᱯᱟᱜ ᱠᱟᱱᱟ, ᱠᱤᱪᱷᱩ ᱠᱤᱪᱷᱩ ᱠᱚᱥᱪᱮᱱ ᱡᱮᱢᱚᱱ EVS ᱨᱮᱭᱟᱜ ᱠᱚᱥᱪᱮᱱ ᱱᱤᱭᱟᱹ ᱫᱷᱟᱣ ᱵᱟᱝᱞᱟ ᱡᱮ ᱥᱠᱨᱤᱯᱴ ᱛᱮ ᱪᱷᱟᱯᱟᱭᱮᱱᱟ, ᱱᱚᱣᱟ ᱠᱚᱨᱮᱱᱟᱜ ᱞᱮ ᱮᱠᱫᱚᱢ ᱮᱰᱩᱠᱮᱥᱚᱱ ᱢᱤᱱᱤᱥᱴᱟᱨ ᱞᱮ ᱵᱤᱨᱳᱫ ᱟᱠᱟᱫᱮᱭᱟ ᱱᱚᱣᱟ ᱠᱚ, ᱡᱮ ᱱᱚᱣᱟ ᱠᱚ ᱪᱮᱫᱟᱜ ᱦᱩᱭᱩᱜ ᱠᱟᱱᱟ, ᱟᱞᱮᱨᱮᱱ ᱜᱤᱫᱽᱨᱟᱹ ᱠᱷᱮᱛᱨᱮ ᱱᱚᱝᱠᱟᱱᱟᱜ ᱱᱮᱜᱽᱞᱤᱡᱮᱱᱥᱤ ᱫᱟᱨᱟᱭ ᱠᱟᱱ ᱫᱤᱱ ᱨᱮ ᱟᱞᱚ ᱦᱩᱭᱩᱜ ᱢᱟ᱾ ᱩᱱᱤ ᱠᱟᱛᱷᱟᱭ ᱮᱢ ᱠᱟᱫᱟ, ᱟᱫᱚ ᱵᱟᱝ ᱦᱩᱭᱩᱜᱼᱟ, ᱰᱤᱯᱟᱨᱴᱢᱮᱱᱴᱟᱞ ᱠᱤᱪᱷᱩ ᱛᱨᱩᱴᱤ ᱛᱟᱦᱮᱸ ᱠᱟᱱᱛᱮ ᱱᱚᱣᱟ ᱦᱩᱭ ᱠᱟᱱᱟ᱾ ᱟᱨ ᱱᱩᱠᱩ ᱡᱟᱦᱟᱸᱭ ᱜᱤᱫᱽᱨᱟᱹ ᱠᱚ ᱱᱚᱣᱟ ᱥᱟᱫᱟ ᱠᱷᱟᱛᱟ ᱠᱚᱠᱚ ᱡᱚᱢᱟ ᱟᱠᱟᱫᱟ, ᱱᱩᱠᱩ ᱜᱤᱫᱽᱨᱟᱹ ᱠᱚ ᱞᱟᱹᱜᱤᱫ ᱛᱮ ᱥᱚᱨᱠᱟᱨ ᱪᱮᱫ ᱮ ᱩᱭᱦᱟᱹᱨᱚᱜ ᱠᱟᱱᱟ, ᱱᱚᱣᱟ ᱦᱚᱸ ᱥᱴᱮᱱᱰ ᱟᱠᱚ ᱠᱞᱤᱭᱟᱨ ᱞᱮ ᱞᱟᱹᱭ ᱟᱠᱟᱫ ᱠᱚᱣᱟ, ᱚᱱᱟ ᱦᱚᱸᱠᱚ ᱞᱟᱹᱭ ᱟᱠᱟᱫᱟ ᱠᱚ ᱡᱮ ᱟᱹᱰᱤ ᱞᱚᱜᱚᱱ ᱜᱮ ᱚᱱᱟ ᱞᱮ ᱵᱟᱲᱟᱭ ᱦᱚᱪᱚ ᱯᱮᱭᱟ᱾ ᱥᱟᱶᱛᱮ ᱦᱚᱸᱜᱼᱚᱭ ᱡᱟᱦᱟᱸ ᱯᱟᱨᱚᱢᱮᱱ ᱡᱟᱦᱟᱸ 17 ᱟᱨ 18 ᱛᱟᱹᱨᱤᱠᱷ ᱡᱟᱦᱟᱸ ᱵᱟᱨᱭᱟ DM ᱜᱷᱮᱨᱟᱣ ᱦᱩᱭ ᱞᱮᱱᱟ, ᱡᱷᱟᱲᱜᱨᱟᱢ ᱟᱨ ᱢᱮᱫᱽᱱᱤᱯᱩᱨ DM ᱜᱷᱮᱨᱟᱣ ᱦᱩᱭ ᱞᱮᱱᱟ, ᱚᱱᱟ DM ᱜᱷᱮᱨᱟᱣ ᱨᱮ ᱡᱟᱦᱟᱸ ᱢᱤᱫᱴᱟᱝ ᱟᱞᱮ ᱞᱮ ᱫᱟᱹᱵᱤ ᱞᱮᱫᱟ ᱡᱮ ᱚᱱᱛᱚᱛᱚ ᱯᱚᱠᱠᱷᱮ ᱡᱟᱦᱟᱸ ᱛᱤᱱ ᱫᱤᱱ ᱵᱳᱨᱰ ᱵᱟᱝ ᱵᱮᱱᱟᱜᱼᱟ, ᱥᱟᱱᱛᱟᱞᱤ ᱮᱰᱩᱠᱮᱥᱚᱱ ᱰᱤᱥᱴᱨᱤᱠᱴ ᱞᱮᱠᱟᱛᱮ, ᱡᱮᱞᱟ ᱞᱮᱠᱟᱛᱮ ᱥᱟᱱᱛᱟᱞᱤ ᱢᱤᱰᱤᱭᱟᱢ ᱨᱮᱭᱟᱜ ᱢᱚᱱᱤᱴᱚᱨᱤᱝ ᱠᱚᱢᱤᱴᱤ ᱡᱟᱦᱟᱸ ᱵᱮᱱᱟᱜ ᱢᱟ, ᱚᱱᱟ ᱢᱚᱱᱤᱴᱚᱨᱤᱝ ᱠᱚᱢᱤᱴᱤ ᱞᱟᱹᱜᱤᱫ ᱛᱮᱜᱮ ᱛᱮᱦᱮᱧ ᱱᱟᱜ ᱠᱷᱟᱱ DM ᱥᱟᱦᱮᱵᱽ ᱱᱚᱰᱮ ᱡᱷᱟᱲᱜᱨᱟᱢ ᱨᱮᱱ DM ᱟᱨ ADM ᱱᱩᱠᱤᱱ ᱠᱤᱱ ᱛᱟᱦᱮᱸ ᱠᱟᱱᱟ, ᱱᱩᱠᱤᱱ ᱥᱟᱶᱛᱮ ᱫᱚᱦᱲᱟ ᱞᱮ ᱜᱟᱞᱢᱟᱨᱟᱣ ᱠᱮᱫᱟ᱾ ᱚᱱᱟ ᱢᱚᱱᱤᱴᱚᱨᱤᱝ ᱠᱚᱢᱤᱴᱤ ᱨᱮᱭᱟᱜ ᱠᱟᱹᱢᱤ ᱦᱚᱸ ᱢᱟᱲᱟᱝ ᱧᱚᱜ ᱟᱠᱟᱱᱟ᱾ ᱚᱱᱟ ᱦᱚᱸ ᱡᱩᱫᱤ ᱵᱮᱱᱟᱣ ᱩᱛᱟᱹᱨᱚᱜᱼᱟ, ᱛᱟᱦᱚᱞᱮ ᱟᱵᱚ ᱥᱟᱱᱛᱟᱲᱤ ᱢᱤᱰᱤᱭᱟᱢ ᱥᱮᱪᱮᱫ ᱢᱟᱲᱟᱝ ᱤᱫᱤ ᱨᱮ ᱟᱹᱰᱤ ᱵᱚᱱ ᱥᱚᱞᱦᱮᱜᱼᱟ ᱢᱮᱱᱛᱮ ᱟᱞᱮ ᱟᱥ ᱞᱮ ᱫᱚᱦᱚᱭᱮᱫᱟ᱾ ᱠᱩᱲᱵᱤ ᱠᱚ ᱤᱫᱤ ᱠᱟᱛᱮ ᱨᱟᱹᱜᱤ ᱟᱹᱲᱤᱥ ᱠᱟᱛᱷᱟ ᱠᱚ MLA ᱫᱩᱞᱟᱞ ᱢᱩᱨᱢᱩ ᱡᱟᱦᱟᱸᱭ ᱨᱚᱲ ᱞᱮᱫᱟ, ᱚᱱᱟ ᱞᱟᱹᱭᱛᱮ ᱤᱠᱟᱹᱭ ᱠᱷᱚᱡ ᱟᱠᱟᱫᱟ᱾ গত 26 তারিখ আমাদের যুবরাজ, আমাদের দলের সেনাপতি সম্মানীয় অভিষেক বন্দ্যোপাধ্যায় তৃণমূলে নবজোয়ার কর্মসূচি করেন এবং এই কর্মসূচিতে গড় শালবনীতে একটা গন্ডগোল হয়। এই গন্ডগোলে আমাদের যুবরাজের কনভয়, সাথে আমাদের সম্মানীয় মন্ত্রী বীরবাহা হাঁসদা, আমি এবং আমাদের বিনপুরের বিধায়ক দেবনাথ হাঁসদা এই কনভয়ের উপর এবং আমাদের গাড়ির উপরে ইট পাটকেল ছোঁড়া হয়, আমাদের গাড়িকে মারপিট করা হয় এবং কিছু বাইক ছেলে আমাদের ছিল, তাদের উপরও মারপিট করা হয়। এবং এই ঘটনার পরিপ্রেক্ষিতে সেদিনের এমন এক ঘটনা ঘটল, এই ঘটনার পরিপ্রেক্ষিতে আমি একটা কুড়মি সমাজ নাম করে একটু হয়তো বেশি বলে ফেলেছি সেদিনের ঘটনার পরিপ্রেক্ষিতে, কারণ এই ঘটনায় আমি আমাদের জঙ্গলমহল, সারা জঙ্গলমহলে আমাদের যারা কুড়মি ভাই বোনরা আছেন, কুড়মি সমাজের যারা সুধীজন, গুণীজন, শুভানুধ্যায়ী আছেন, তারা হয়তো আঘাত পেয়েছে। কারণ আমি সমস্ত কুড়মি সমাজকে আমি সেইভাবে আমি উল্লেখ করতে চাইনি। সেদিনের যে ঘটনা, সেই ঘটনায় যারা যুক্ত ছিল, তাদেরকে বুঝাতে গিয়ে হয়তো কুড়মি সমাজের যারা সুধীজন, গুণীজন, শুভানুধ্যায়ী এবং আমার কুড়মি সমাজের মা বোন ভাইরা আঘাত পেয়েছে, যার জন্য তাদের এই আঘাত পাওয়া, তাতে আমি খুব আমিও ব্যথিত এবং সমস্ত কুড়মি সমাজের প্রতি আমাদেরও অনেক ভালোবাসা আছে, অনেক সহানুভূতি আছে এবং তাদের প্রতিও আমাদের দীর্ঘদিনের গভীর সম্পর্ক আছে। ᱵᱟᱸᱠᱩᱲᱟ ᱡᱮᱞᱟ ᱨᱮᱭᱟᱜ ᱞᱟᱜᱟᱰᱤ ᱢᱟᱜ ᱢᱚᱬᱮ ᱟᱹᱰᱤ ᱡᱚᱢᱚᱠ ᱦᱩᱭᱮᱱᱟ᱾ ᱫᱮᱞᱟ ᱮᱱᱠᱷᱟᱱ ᱵᱤᱨᱮᱱ ᱢᱩᱨᱢᱩᱣᱟᱜ ᱨᱤᱯᱳᱨᱴ ᱵᱚᱱ ᱧᱮᱞ ᱞᱮᱜᱮ᱾ ᱵᱮᱥ ᱜᱮ᱾ ᱱᱚᱣᱟ ᱥᱮᱨᱢᱟ ᱞᱮᱠᱟᱜᱮ ᱦᱟᱱᱮ ᱠᱟᱹᱴᱤᱡ ᱠᱷᱚᱱ ᱜᱮ ᱡᱟ ᱦᱟᱨᱟ ᱵᱩᱨᱩ ᱠᱟᱱ ᱩᱱ ᱠᱷᱚᱱ ᱜᱮ ᱟᱸᱡᱚᱢ ᱦᱩᱭ ᱠᱟᱱᱟ ᱡᱟᱣ ᱥᱮᱨᱢᱟ ᱜᱮ᱾ ᱟᱫᱚ ᱛᱤᱱᱟᱹᱜ ᱱᱚᱰᱮ ᱯᱚᱨᱚᱵᱽ ᱨᱮ ᱦᱮᱡ ᱠᱟᱛᱮ ᱪᱮᱫᱠᱟ ᱵᱤᱱ ᱵᱩᱡᱽ ᱠᱮᱫᱟ? ᱟᱹᱰᱤ ᱨᱟᱹᱥᱠᱟᱹ, ᱟᱹᱰᱤ ᱱᱟᱯᱟᱭ᱾ ᱱᱚᱜᱼᱚᱭ ᱡᱮ ᱩᱱᱟᱹᱜ ᱦᱚᱲᱟᱜ ᱛᱮᱦᱮᱧ ᱩᱱᱟᱹᱜ ᱜᱟᱫᱮᱞ, ᱟᱹᱰᱤ ᱟᱹᱰᱤ ᱨᱟᱹᱥᱠᱟᱹ ᱜᱮ ᱵᱩᱡᱷᱟᱹᱜ ᱠᱟᱱᱟ᱾ ᱟᱪᱪᱷᱟ, ᱱᱚᱣᱟ ᱯᱚᱨᱚᱵᱽ ᱫᱚ ᱛᱤᱥ ᱠᱷᱚᱱ ᱦᱩᱭ ᱦᱤᱡᱩᱜ ᱠᱟᱱᱟ? ᱱᱚᱣᱟ ᱫᱚ ᱟᱹᱰᱤ ᱥᱮᱫᱟᱭ ᱠᱷᱚᱱ ᱜᱮ ᱦᱩᱭ ᱦᱤᱡᱩᱜ ᱠᱟᱱᱟ᱾ ᱢᱟᱱᱮ ᱱᱚᱣᱟ ᱯᱚᱨᱚᱵᱽ ᱫᱚ ᱟᱯᱮ 16 ᱟᱱᱟ ᱯᱟᱦᱴᱟ ᱠᱷᱚᱱ ᱜᱮᱯᱮ ᱥᱟᱹᱠᱷᱤ ᱥᱚᱵᱷᱟᱭᱮᱫᱟ? ᱦᱮᱸ, 16 ᱟᱱᱟ ᱞᱟᱜᱟᱰᱤ, 16 ᱟᱱᱟ ᱯᱟᱦᱴᱟ ᱠᱷᱚᱱᱟᱜ ᱜᱮᱞᱮ ᱥᱟᱹᱠᱷᱤ ᱥᱚᱵᱷᱟ ᱟᱹᱜᱩᱭᱮᱫᱟ᱾ ᱞᱟᱜᱟᱰᱤ ᱢᱟᱜ ᱢᱚᱬᱮ ᱫᱚ ᱥᱟᱱᱛᱟᱲ ᱠᱚᱣᱟᱜ ᱢᱟᱜ ᱢᱚᱬᱮ ᱫᱚ ᱱᱚᱛᱮ ᱫᱚ ᱯᱚᱥᱪᱤᱢ ᱵᱟᱝᱞᱟ ᱨᱮᱫᱚ ᱞᱟᱹᱭᱟᱠᱚ ᱞᱟᱜᱟᱰᱤ ᱢᱟᱜ ᱢᱚᱬᱮ ᱜᱮ ᱟᱹᱰᱤ ᱢᱟᱨᱟᱝ ᱢᱟᱜ ᱢᱚᱬᱮ᱾ ᱦᱟᱲᱟᱢ ᱠᱚᱴᱷᱮᱱ ᱟᱸᱡᱚᱢ ᱟᱠᱟᱱᱟ, ᱫᱟᱫᱩ ᱛᱟᱠᱚ ᱴᱷᱮᱱ ᱟᱸᱡᱚᱢ ᱟᱠᱟᱱᱟ ᱡᱮ ᱞᱟᱜᱟᱰᱤ ᱢᱟᱜ ᱢᱚᱬᱮ ᱫᱚ ᱟᱹᱰᱤ ᱯᱟᱹᱦᱤᱞ ᱨᱮᱱᱟᱜ ᱢᱟᱜ ᱢᱚᱬᱮ ᱠᱟᱱᱟ᱾ ᱟᱨᱚ ᱫᱤᱥᱚᱢ ᱨᱮᱱ ᱟᱨᱚ ᱦᱟᱲᱟᱢ ᱵᱟᱵᱟ ᱠᱚ, ᱫᱟᱫᱩ ᱛᱟᱠᱚ ᱠᱩᱞᱤ ᱞᱮᱠᱚ ᱠᱷᱟᱱ ᱜᱮ ᱱᱤᱭᱟᱹ ᱞᱟᱜᱟᱰᱤ ᱢᱟᱜ ᱢᱚᱬᱮ ᱥᱚᱢᱵᱚᱱᱫᱷᱮ ᱫᱚ ᱵᱩᱡᱷᱟᱹᱜᱼᱟ᱾